ᱜᱟᱛᱮ ᱠᱚ, ᱟᱯᱮ ᱯᱮ ᱵᱟᱲᱟᱭᱟ ᱠᱤ ᱛᱤᱨᱠᱩᱴ ᱯᱟᱦᱟᱲ? ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢᱟ, ᱛᱤᱨᱠᱩᱴ ᱯᱟᱦᱟᱲ, ᱫᱤᱠᱩ ᱛᱮᱠᱚ ᱢᱮᱛᱟᱜᱼᱟ ᱛᱤᱨᱠᱩᱴ ᱯᱟᱦᱟᱲ, ᱟᱨ ᱦᱚᱲ ᱛᱮᱠᱚ ᱢᱮᱛᱟᱜᱼᱟ ᱴᱤᱨ ᱵᱩᱨᱩ᱾ ᱛᱚ ᱯᱷᱟᱭᱱᱟᱞᱤ ᱛᱮᱦᱮᱧ ᱟᱞᱮ ᱪᱮᱫ ᱠᱚ ᱢᱮᱛᱟᱜᱼᱟ, ᱵᱟᱨᱟ ᱴᱟᱸᱰᱟ ᱛᱮ ᱵᱟᱹᱨᱭᱟᱹᱛ ᱞᱮ ᱦᱮᱡ ᱞᱮᱱᱟ᱾ ᱛᱚ ᱚᱸᱰᱮ ᱜᱮ ᱛᱮᱦᱮᱧ ᱚᱱᱟ ᱵᱩᱨᱩ ᱜᱮ ᱧᱮᱞ ᱦᱚᱪᱚ ᱯᱮᱭᱟ, ᱥᱟᱹᱨᱤ ᱥᱮ ᱱᱟᱥᱮ ᱠᱚ ᱞᱟᱹᱭᱟ ᱠᱤ ᱵᱚᱞᱮ ᱨᱤᱢᱤᱞ ᱨᱮ ᱡᱟᱞᱟᱜ ᱠᱟᱱᱟ᱾ ᱛᱚ ᱚᱸᱰᱮ ᱜᱮᱞᱮ ᱫᱮᱡᱚᱜ ᱠᱟᱱᱟ ᱟᱞᱮ ᱦᱚᱸ᱾ ᱛᱚ ᱫᱮᱞᱟ ᱞᱟᱦᱟ ᱥᱮᱫ ᱧᱮᱞ ᱠᱚᱯᱮ᱾ ᱮ ᱟᱞᱚ ᱯᱮ ᱦᱟᱞᱟᱭᱟ᱾ ᱱᱚᱜᱼᱚᱭ ᱧᱮᱞ ᱯᱮ ᱜᱟᱛᱮ ᱠᱚ, ᱫᱮᱡᱚᱜ ᱠᱟᱱᱟᱞᱮ᱾ ᱞᱟᱛᱟᱨ ᱠᱷᱚᱡ ᱫᱚ ᱵᱟᱹᱧ ᱠᱮᱢᱮᱨᱟ ᱫᱟᱲᱮᱭᱟᱜ ᱯᱮᱭᱟ, ᱯᱷᱳᱱ ᱛᱮᱞᱮ ᱜᱟᱞᱢᱟᱨᱟᱜ ᱠᱟᱱ ᱛᱟᱦᱮᱸᱜᱼᱟ᱾ ᱧᱮᱞᱟ ᱛᱤᱱᱟᱹᱜ ᱠᱚᱲᱟ ᱠᱚ, ᱰᱤᱝᱜᱽᱨᱤ ᱦᱮᱨᱮᱞ ᱠᱚᱲᱟ ᱠᱚ ᱫᱮᱡᱚᱜ ᱠᱟᱱᱟ ᱪᱮᱫ ᱛᱮ᱾ ᱟᱨ ᱞᱟᱛᱟᱨ ᱥᱮᱫ ᱠᱷᱚᱡ ᱯᱮ, ᱵᱟᱯ ᱨᱮ, ᱛᱤᱱᱟᱹᱜ ᱞᱟᱛᱟᱨ, ᱛᱤᱱᱟᱹᱜ ᱡᱳᱨ ᱞᱮ ᱫᱮᱡ ᱮᱱᱟ᱾ ᱪᱟᱯᱚᱞ ᱜᱚᱜ ᱛᱟᱯᱮᱭᱟ᱾ ᱧᱮᱞ ᱯᱮ ᱛᱤᱱᱟᱹᱜ ᱪᱚᱴ ᱞᱮ ᱫᱮᱡᱚᱜ ᱠᱟᱱᱟ ᱮᱠᱫᱚᱢ, ᱟᱨᱮ ᱵᱟᱯ ᱨᱮ᱾ ᱯᱮᱦᱞᱤ ᱵᱟᱨ ᱫᱮᱡ ᱠᱟᱱᱛᱮ ᱥᱚᱠ ᱛᱮ ᱠᱷᱟᱹᱞᱤ ᱦᱚᱲᱟᱜ ᱠᱟᱛᱷᱟ ᱛᱮ, ᱦᱚᱲᱟᱜ ᱟᱸᱡᱚᱢ ᱛᱮᱞᱮ ᱵᱟᱲᱟᱭ ᱠᱟᱱ ᱛᱟᱦᱮᱸᱜᱼᱟ ᱵᱚᱞᱮ ᱴᱤᱨ ᱵᱩᱨᱩ ᱛᱤᱨᱮ ᱫᱮᱡ ᱠᱟᱛᱮᱢ ᱧᱮᱞᱟ᱾ ᱢᱟ ᱱᱚᱰᱮ ᱠᱷᱚᱱ ᱱᱟᱡᱟᱨᱟ ᱧᱮᱞ ᱯᱮ ᱞᱟᱛᱟᱨ ᱥᱮᱱᱟᱜ ᱚᱠᱟ ᱞᱮᱠᱟ ᱧᱮᱞᱚᱜ ᱠᱟᱱᱟ᱾ ᱦᱟᱹᱱᱠᱩ ᱧᱮᱞ ᱠᱚᱯᱮ ᱪᱚᱴ ᱨᱮ ᱛᱤᱱᱟᱹᱜ ᱠᱚ ᱫᱮᱡ ᱠᱟᱱᱟ ᱞᱟᱛᱟᱨ ᱨᱮ᱾ ᱫᱮᱞᱟ ᱫᱮᱞᱟ ᱪᱚᱴ ᱛᱮ ᱫᱮᱞᱟ, ᱴᱟᱺᱰᱤ ᱜᱮᱭᱟ, ᱫᱮᱞᱟ ᱪᱚᱴ ᱛᱮ᱾ ᱢᱮᱱᱟᱜ ᱜᱮᱭᱟ ᱦᱚᱨ᱾ ᱛᱚ ᱫᱮᱞᱟ ᱞᱟᱦᱟ ᱥᱮᱫ ᱤᱧ ᱧᱮᱞ ᱦᱚᱪᱚ ᱯᱮᱭᱟ ᱦᱟᱸᱰᱮ ᱠᱷᱚᱡ, ᱳᱠᱮ? ᱛᱚ ᱜᱟᱛᱮ ᱠᱚ, ᱟᱞᱮ ᱧᱮᱞᱮᱫ ᱜᱮᱭᱟ ᱯᱮ, ᱯᱷᱟᱭᱱᱟᱞᱤ ᱟᱹᱰᱤ ᱵᱷᱤᱲ ᱪᱚᱴ ᱞᱮ ᱫᱮᱡ ᱮᱱᱟ᱾ ᱟᱨ ᱦᱟᱹᱱᱠᱩ ᱦᱟᱱᱟ ᱠᱚᱨᱮ ᱧᱮᱞ ᱠᱚᱯᱮ, ᱟᱹᱰᱤ ᱪᱮᱛᱟᱱ ᱨᱮ ᱦᱮᱱᱟᱜ ᱠᱚᱣᱟ ᱩᱱᱠᱤᱱ ᱫᱚ ᱵᱟᱨᱭᱟ᱾ ᱵᱟᱯ ᱨᱮ, ᱥᱮᱨᱢᱟ, ᱭᱟᱱᱤ ᱪᱟᱸᱫᱚ ᱴᱷᱮᱡ ᱛᱤᱱᱟᱹᱜ ᱥᱩᱨ ᱨᱮ ᱢᱮᱱᱟᱜ ᱞᱮᱭᱟ, ᱵᱩᱡᱷᱟᱹᱣ ᱯᱮ, ᱤᱱᱟᱹᱜ ᱪᱚᱴ ᱨᱮᱜᱮ᱾ ᱟᱨ ᱪᱚᱴ ᱨᱮ ᱫᱮᱡ ᱞᱮᱱᱠᱷᱟᱱ ᱟᱨᱦᱚᱸ ᱛᱤᱱᱟᱹᱜ᱾ ᱚᱠᱟ ᱞᱮᱠᱟ ᱠᱷᱚᱸᱜᱟᱲ ᱡᱟᱭᱜᱟ ᱭᱟ ᱵᱮᱴᱟ, ᱪᱤᱠᱟ ᱠᱟᱛᱮ ᱠᱚ ᱫᱮᱡ ᱱᱟᱭᱟ? ᱟᱨᱮ ᱵᱟᱯ, ᱤᱧ ᱫᱚ ᱵᱟᱹᱧ ᱫᱮᱡ ᱫᱟᱲᱮᱭᱟᱜ ᱠᱟᱱ ᱭᱟ᱾ ᱚᱠᱟ ᱥᱮᱫ ᱞᱮᱠᱟᱛᱮ? ᱟᱨᱮ ᱵᱟᱯ ᱨᱮ, ᱵᱟᱯ ᱨᱮ, ᱛᱤᱱᱟᱹᱜ ᱞᱟᱛᱟᱨ ᱠᱟᱰᱟ ᱠᱟᱰᱟ ᱛᱮ ᱵᱚᱞᱚ ᱦᱩᱭᱩᱜ ᱠᱟᱱᱟ᱾ ᱟᱬᱫᱮ ᱦᱳ᱾ ᱟᱨᱮ ᱵᱟᱯ ᱨᱮ᱾ ᱪᱮᱫ ᱭᱟ ᱠᱚᱲᱟ? ᱪᱮᱫ ᱞᱮᱠᱟ ᱟᱹᱭᱠᱟᱹᱜ ᱠᱟᱱᱟ? ᱴᱷᱤᱠ ᱜᱮ᱾ ᱵᱩᱨᱩ ᱯᱮ ᱫᱮᱡ, ᱯᱮᱦᱞᱤ ᱵᱟᱨ ᱫᱮᱡ ᱯᱩᱨᱟᱹ ᱢᱚᱡᱟ ᱟᱹᱭᱠᱟᱹᱜ ᱠᱟᱱᱟ᱾ ᱟᱨᱮ ᱵᱟ, ᱟᱹᱰᱤ ᱪᱚᱴ ᱞᱮ ᱫᱮᱡ ᱮᱱᱟ ᱜᱟᱛᱮ ᱠᱚ᱾ ᱫᱷᱤᱨᱤ ᱫᱷᱤᱨᱤ ᱛᱮ ᱪᱮᱫᱟᱜ ᱯᱮ ᱫᱮᱡᱚᱜ ᱠᱟᱱᱟ? ᱡᱟᱦᱟᱸ ᱴᱷᱮᱱ ᱡᱟᱦᱟᱸ ᱞᱟᱹᱴᱩ ᱠᱟᱹᱴᱤᱡ ᱫᱷᱤᱨᱤ, ᱠᱟᱹᱴᱤᱡ ᱫᱷᱤᱨᱤ ᱢᱮᱱᱟᱜᱼᱟ, ᱚᱱᱟ ᱫᱷᱟᱨᱟ᱾ ᱮ ᱨᱟᱡᱮᱥ᱾ ᱯᱮᱦᱞᱤ ᱵᱟᱨ ᱜᱟᱛᱮ ᱠᱚ ᱴᱤᱨ ᱵᱩᱨᱩ ᱨᱮ ᱵᱤᱱᱟᱹ ᱯᱚᱭᱥᱟ ᱮᱢ ᱠᱟᱛᱮ ᱞᱮ ᱫᱮᱡᱚᱜ ᱠᱟᱱᱟ᱾ ᱦᱚᱲ ᱴᱟᱠᱟ ᱮᱢ ᱠᱟᱛᱮ ᱠᱚ ᱫᱮᱡᱚᱜ ᱠᱟᱱᱟ, ᱟᱞᱮ ᱵᱤᱱᱟᱹ ᱯᱚᱭᱥᱟ ᱮᱢ ᱠᱟᱛᱮ᱾ ᱟᱫᱷᱟ ᱦᱚᱸ ᱟᱹᱣᱨᱤ ᱞᱮ ᱦᱤᱡᱩᱜᱼᱟ, ᱨᱤᱢᱤᱞ ᱪᱮᱛᱟᱱ ᱨᱮ ᱫᱮᱡᱚᱜ ᱞᱟᱹᱜᱤᱫ᱾ ᱛᱚ ᱜᱟᱛᱮ ᱠᱚ, ᱧᱮᱞ ᱯᱮ ᱛᱤᱱᱟᱹᱜ ᱪᱮᱛᱟᱱ ᱞᱮ ᱦᱮᱡ ᱠᱟᱱᱟ᱾ ᱟᱨ ᱚᱱᱮ ᱚᱸᱰᱮ ᱥᱤᱸᱡᱚ ᱡᱚ ᱯᱮ ᱧᱮᱞ ᱫᱟᱲᱮᱭᱟᱜ ᱠᱟᱱᱟ, ᱚᱱᱮ ᱪᱚᱴ ᱵᱩᱨᱩ ᱨᱮ᱾ ᱟᱨ ᱤᱱᱠᱩ ᱪᱮᱛᱟᱱ ᱨᱮ ᱵᱤᱱᱳᱫ ᱛᱟᱠᱚ ᱦᱮᱱᱟᱜ ᱠᱚᱣᱟ᱾ ᱟᱨ ᱤᱧ ᱱᱚᱰᱮ ᱟᱹᱰᱤ ᱪᱮᱛᱟᱱ ᱨᱮ ᱢᱤᱱᱟᱹᱧᱟ᱾ ᱟᱨ ᱟᱯᱮ ᱯᱮ ᱧᱮᱞ ᱫᱟᱲᱮᱭᱟᱜ ᱠᱟᱱᱟ ᱦᱟᱱᱮ ᱦᱟᱱᱛᱮ ᱨᱮ, ᱚᱱᱟ ᱵᱟᱸᱫᱷ ᱠᱷᱚᱱ ᱦᱟᱱᱛᱮ ᱨᱮ, ᱦᱟᱱᱮ ᱦᱟᱱᱛᱮ ᱯᱩᱸᱰ ᱯᱩᱸᱰ ᱧᱮᱞᱚᱜ ᱠᱟᱱᱟ ᱚᱲᱟᱜ, ᱟᱹᱰᱤ ᱥᱟᱺᱜᱤᱧ ᱨᱮᱜᱮ, ᱦᱟᱱᱮ ᱦᱟᱱᱛᱮ ᱧᱚᱜ ᱨᱮ, ᱚᱱᱟ ᱟᱹᱛᱩ ᱜᱮ ᱵᱟᱹᱨᱭᱟᱹᱛ ᱞᱮ ᱦᱮᱡ ᱟᱠᱟᱱᱟ᱾ ᱳᱠᱮ, ᱦᱟᱱᱮ ᱦᱟᱸᱰᱮ ᱡᱮᱜᱮ ᱯᱩᱸᱰ ᱯᱮ ᱧᱮᱞ ᱧᱟᱢᱮᱫ ᱠᱟᱱ, ᱡᱟᱥᱴ ᱱᱟᱥᱮᱱᱟᱜ ᱚᱱᱮ ᱚᱸᱰᱮ, ᱚᱱᱟ ᱛᱮᱜᱮ ᱵᱟᱹᱨᱭᱟᱹᱛ ᱞᱮ ᱦᱮᱡ ᱠᱟᱱᱟ᱾ ᱟᱨ ᱦᱚᱸᱜᱼᱚᱭ ᱟᱹᱰᱤ ᱪᱚᱴ ᱨᱮ ᱢᱮᱱᱟᱜ ᱞᱮᱭᱟ ᱱᱤᱛᱚᱜ᱾ ᱱᱩᱠᱩ ᱴᱨᱟᱠᱴᱚᱨ ᱜᱤᱫᱽᱨᱟᱹ ᱠᱚ ᱨᱟᱠᱟᱵ ᱠᱟᱱᱟ᱾ ᱚᱱᱟ ᱠᱚᱨᱮ ᱟᱨᱦᱚᱸ ᱵᱤᱱᱳᱫ ᱪᱚᱴ ᱨᱮ ᱦᱮᱱᱟᱭᱟ᱾ ᱤᱧ ᱨᱟᱠᱟᱵ ᱜᱮ ᱵᱟᱹᱧ ᱨᱟᱠᱟᱵ ᱫᱟᱲᱮᱭᱟᱜ ᱠᱟᱱᱟ, ᱠᱷᱟᱡ ᱪᱤᱠᱟᱹᱧ ᱨᱟᱠᱟᱵᱚᱜᱼᱟ? ᱜᱟᱛᱮ ᱠᱚ, ᱟᱯᱮ ᱩᱱᱠᱩ ᱚᱸᱰᱮ ᱪᱚᱴ ᱨᱮ ᱧᱮᱞ ᱧᱟᱢ ᱯᱮ, ᱮᱠᱫᱚᱢ ᱚᱱᱮ ᱚᱱᱟ ᱵᱟᱲᱮ ᱫᱟᱨᱮ ᱨᱮ ᱦᱮᱱᱟᱜ ᱠᱚᱣᱟ ᱦᱟᱹᱬᱩ᱾ ᱦᱟᱞᱠᱟ ᱦᱟᱞᱠᱟ ᱠᱚ ᱧᱮᱞᱚᱜ ᱠᱟᱱᱟ᱾ ᱟᱨ ᱦᱟᱹᱱᱤ ᱦᱟᱸᱰᱮ ᱯᱚᱴᱠᱚᱡ ᱪᱚᱴ ᱨᱮ ᱫᱩᱲᱩᱵ ᱠᱟᱱᱟ, ᱰᱮᱡ ᱰᱮᱡ ᱯᱮ ᱧᱮᱞ ᱧᱟᱢᱮ ᱠᱟᱱ ᱠᱷᱟᱡ ᱚᱸᱰᱮ ᱩᱱᱤ ᱥᱟᱭᱤᱰ ᱨᱮ ᱦᱟᱹᱬᱩ ᱠᱟᱱ ᱜᱮᱭᱟᱭ᱾ ᱛᱚ ᱪᱚᱴ ᱵᱟᱞᱮ ᱫᱮᱡ ᱫᱟᱲᱮᱭᱟᱜ ᱠᱟᱱᱟ, ᱟᱹᱰᱤ ᱢᱩᱥᱠᱤᱞ ᱛᱮ ᱟᱫᱷᱟ ᱞᱮ ᱫᱮᱡ ᱮᱱᱟ᱾ ᱛᱚ ᱞᱟᱛᱟᱨ ᱛᱮᱞᱮ ᱯᱷᱮᱨ ᱨᱩᱣᱟᱹᱲ ᱮᱱᱟ ᱟᱨᱦᱚᱸ᱾ ᱟᱨ ᱱᱚᱰᱮ ᱡᱚᱛᱚ ᱦᱚᱲ ᱠᱚ ᱫᱩᱲᱩᱵ ᱡᱟᱨᱣᱟ ᱟᱠᱟᱱᱟ᱾ ᱟᱨ ᱦᱟᱱᱮ ᱛᱮᱠᱚ ᱥᱩᱨᱟᱡᱽ ᱛᱤᱱᱟᱹᱜ ᱥᱩᱨ ᱨᱮ ᱢᱮᱱᱟᱜ ᱞᱮᱭᱟ ᱪᱟᱸᱫᱚ ᱴᱷᱮᱡ ᱠᱷᱚᱱ, ᱵᱩᱡᱷᱟᱹᱣ ᱯᱮ᱾ ᱟᱨ ᱩᱱᱠᱩ ᱚᱱᱛᱮ ᱨᱮ ᱡᱟᱶᱟᱭ ᱠᱚᱲᱟ ᱛᱟᱠᱚ᱾ ᱟᱨ ᱛᱤᱱᱟᱹᱜ ᱞᱟᱛᱟᱨ ᱨᱮ ᱢᱤᱱᱟᱹᱧᱟ ᱤᱧ᱾ ᱛᱚ ᱯᱩᱨᱟᱹ ᱱᱟᱡᱽᱫᱤᱠ ᱠᱷᱚᱡ ᱵᱟᱹᱧ ᱧᱮᱞ ᱠᱟᱜ ᱛᱟᱦᱮᱸᱫ ᱵᱩᱨᱩ, ᱛᱚ ᱛᱮᱦᱮᱧ ᱱᱟᱡᱽᱫᱤᱠ ᱠᱷᱚᱡ ᱧᱮᱞ ᱠᱮᱫ ᱛᱟᱵᱚᱱᱟ ᱟᱨ ᱟᱯᱮ ᱦᱚᱸᱧ ᱩᱫᱩᱜ ᱟᱯᱮᱭᱟ᱾ ᱡᱮᱞᱮᱠᱟ ᱜᱮ ᱛᱤᱱᱟᱹᱜ ᱦᱩᱭ ᱫᱟᱲᱮᱭᱟᱜᱼᱟ ᱤᱱᱟᱹᱜ ᱤᱧ ᱧᱮᱞ ᱠᱮᱫᱟ, ᱪᱮᱫᱟᱜ ᱥᱮ ᱠᱷᱟᱛᱟᱨᱱᱟᱠ ᱵᱤᱨ ᱠᱟᱱᱟ, ᱦᱚᱨ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ, ᱟᱨ ᱟᱹᱰᱤ ᱡᱟᱹᱥᱛᱤ ᱦᱟᱹᱬᱩ ᱠᱚ ᱜᱟᱹᱬᱤ ᱠᱚ ᱢᱮᱱᱟᱜ ᱠᱚᱣᱟ, ᱡᱟᱱᱣᱟᱨ ᱠᱚ᱾ ᱚᱱᱟᱛᱮ ᱵᱟᱞᱮ ᱫᱮᱡ ᱫᱟᱲᱮᱭᱟᱜᱼᱟ ᱪᱚᱴ ᱛᱮ, ᱯᱩᱨᱟᱹ ᱜᱟᱡᱟᱲ ᱜᱮ ᱢᱮᱱᱟᱜᱼᱟ᱾ ᱫᱮᱞᱟᱭᱟ, ᱵᱩᱨᱩ ᱯᱮ ᱧᱮᱞ ᱠᱟᱫᱟ ᱥᱮ ᱵᱟᱝ? ᱠᱟᱹᱢᱤ ᱤᱧ ᱫᱚ᱾ ᱦᱮᱸ᱾ ᱢᱟ ᱧᱮᱞ ᱢᱮ, ᱛᱤᱱᱟᱹᱜ ᱠᱟᱡᱟᱠ ᱮ ᱫᱚᱱ ᱫᱟ ᱦᱟᱸᱜ᱾ ᱮᱴ ᱥᱟᱞᱟ ᱫᱚᱱ ᱛᱟᱵ ᱩᱛᱟᱹᱨ ᱠᱮᱫᱟ ᱯᱷᱚᱴᱚ ᱦᱮᱡ᱾ ᱢᱟ ᱧᱮᱞ ᱯᱮ, ᱛᱤᱱᱟᱹᱜ ᱠᱚᱲᱟ ᱞᱮ ᱫᱮᱡ ᱠᱟᱱ ᱛᱟᱦᱮᱸᱫ, ᱢᱟ ᱧᱮᱞ ᱯᱮ, ᱛᱤᱱᱟᱹᱜ ᱠᱚ ᱛᱷᱟᱲᱚᱜ ᱠᱟᱱᱟ ᱦᱟᱲᱦᱟᱲ ᱛᱮ᱾ ᱜᱟᱹᱭ ᱰᱟᱝᱨᱟ ᱞᱮᱠᱟ᱾ ᱢᱚᱡᱽ ᱛᱮ ᱵᱮᱴᱟ, ᱧᱩᱨᱩᱜ ᱯᱮ ᱦᱟᱲᱟᱢ ᱵᱟᱲᱟ ᱠᱟᱛᱮ ᱰᱟᱴᱟ ᱠᱟᱴᱟ ᱠᱚ ᱨᱟᱹᱯᱩᱫᱚᱜ ᱛᱟᱯᱮᱭᱟ᱾ ᱟᱞᱮ ᱯᱚᱭᱥᱟ ᱥᱚᱵ ᱵᱟᱹᱫᱷᱟᱹ ᱢᱩᱪᱟᱹᱫ ᱛᱮ᱾ ᱱᱟᱹᱭᱦᱟᱹᱨ ᱨᱮ ᱟᱸᱡᱚᱢ ᱪᱚ ᱠᱚᱣᱟ ᱦᱟᱸᱜ, ᱢᱮᱱ ᱠᱚ ᱚᱠᱚᱭ ᱰᱟᱸᱜᱟ ᱠᱚ ᱵᱟᱭ ᱩᱱᱤ ᱠᱟᱱ ᱜᱮᱭᱟᱭ᱾ साला ब्रेक काम नहीं कर रहा, सीधा फेल गया ब्रेक। हाँ। ᱤᱧ ᱫᱚ ᱵᱟᱹᱧ ᱯᱷᱳᱴᱳ